ᱛᱤᱧ ᱢᱮᱛᱟ ᱠᱚᱣᱟ᱾ ᱪᱮᱫ ᱢᱟᱥᱮ? ᱦᱤᱡᱩᱜ ᱢᱮ, ᱦᱤᱡᱩᱜ ᱢᱮ, ᱫᱮᱞᱟ ᱦᱤᱡᱩᱜ ᱢᱮ, ᱪᱷᱟᱢᱰᱟ ᱞᱟᱛᱟᱨ ᱵᱷᱚᱰᱚᱡ ᱦᱟᱺᱰᱤ ᱪᱟᱠᱷᱟ ᱛᱚᱨᱟᱭ ᱢᱮ᱾ ᱵᱷᱟᱹᱴᱤ ᱦᱟᱺᱰᱤ ᱧᱩ ᱥᱟᱱᱟᱭᱮᱫ ᱯᱮᱭᱟ ᱛᱚ? ᱮᱠᱪᱩᱭᱮᱞᱤ ᱵᱷᱟᱹᱴᱤ ᱦᱟᱺᱰᱤ ᱧᱩ ᱢᱟᱲᱟᱝ ᱨᱮ ᱤᱧ ᱦᱚᱸ ᱤᱧ ᱥᱮᱱᱚᱜᱼᱟ᱾ ᱢᱟᱲᱟᱝ ᱮᱰᱨᱮᱥ ᱵᱟᱲᱟᱭ ᱨᱮ ᱡᱮ ᱵᱷᱟᱹᱴᱤ ᱦᱟᱺᱰᱤ ᱫᱚ ᱧᱟᱢᱚᱜ, ᱚᱠᱟᱨᱮ ᱠᱷᱩᱞᱟᱹ ᱟᱠᱟᱱᱟ ᱟᱨ ᱚᱠᱚᱭ ᱠᱷᱩᱞᱟᱹ ᱟᱠᱟᱫᱼᱟ ᱟᱨ ᱚᱠᱚᱭ ᱮᱢᱚᱜ ᱠᱟᱱᱟ, ᱛᱚ ᱚᱱᱟ ᱵᱟᱵᱚᱫ ᱛᱮᱵᱚᱱ ᱨᱚᱯᱚᱲᱟ᱾ ᱢᱚᱛᱞᱚᱵ ᱱᱚᱣᱟ ᱥᱮᱨᱮᱧ ᱫᱚ ᱚᱠᱟᱨᱮ, ᱚᱠᱟ ᱯᱨᱚᱰᱟᱠᱥᱚᱱ ᱦᱟᱣᱩᱥ ᱨᱮ ᱢᱮᱱᱟᱜᱼᱟ, ᱚᱠᱚᱭ ᱠᱚ ᱮᱠᱴᱨᱮᱥ ᱢᱮᱱᱟᱜ ᱠᱚᱣᱟ, ᱚᱠᱚᱭ ᱠᱚ ᱮᱠᱴᱚᱨ ᱢᱮᱱᱟᱜ ᱠᱚᱣᱟ, ᱡᱚᱛᱚ ᱠᱤᱪᱷᱩ ᱰᱤᱴᱮᱞᱥ ᱛᱮᱧ ᱞᱟᱹᱭ ᱟᱯᱮᱭᱟ᱾ ᱟᱨ ᱢᱤᱫᱴᱟᱝ ᱥᱮᱨᱮᱧ, ᱢᱚᱛᱞᱚᱵ ᱛᱮᱦᱮᱧ ᱯᱷᱩᱞ ᱵᱷᱤᱰᱤᱭᱳ ᱦᱮᱡ ᱟᱠᱟᱱᱟ ᱥᱟᱹᱜᱩᱱ ᱟᱨ ᱯᱟᱹᱨᱥᱤᱭᱟᱜ, ᱚᱱᱟ ᱵᱤᱥᱚᱭ ᱱᱟᱜ ᱤᱧ ᱞᱟᱹᱭ ᱟᱯᱮᱭᱟ᱾ ᱟᱨ ᱱᱚᱣᱟ ᱡᱟᱦᱟᱸ ᱥᱮᱨᱮᱧ ᱯᱮ ᱧᱮᱞ ᱠᱮᱜᱼᱟ ᱠᱞᱤᱯ, ᱚᱱᱟ ᱫᱚ ᱨᱟᱡᱮᱱᱫᱨᱚ ᱟᱨ ᱯᱟᱹᱨᱥᱤ ᱛᱟᱹᱠᱤᱱᱟᱜ ᱥᱮᱨᱮᱧ ᱠᱟᱱᱟ᱾ ᱟᱨ ᱚᱱᱟ ᱥᱮᱨᱮᱧ ᱵᱟᱵᱚᱫ ᱛᱮ ᱠᱟᱹᱴᱤᱡ ᱵᱚᱱ ᱨᱚᱯᱚᱲ ᱧᱚᱜᱚᱜᱼᱟ᱾ ᱛᱚ ᱡᱚᱦᱟᱨ ᱜᱮ ᱥᱟᱱᱟᱢ ᱠᱚ, ᱤᱧ ᱜᱮ ᱞᱚᱵᱚ ᱦᱟᱸᱥᱫᱟ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱡᱟᱦᱟᱸ ᱯᱷᱟᱥᱴ ᱥᱮᱨᱮᱧ ᱠᱟᱛᱷᱟᱧ ᱞᱟᱹᱭᱟ, ᱚᱱᱟ ᱫᱚ ᱦᱩᱭᱩᱜ ᱠᱟᱱᱟ ᱡᱟᱦᱟᱸ ᱵᱷᱟᱹᱴᱤ ᱦᱟᱺᱰᱤ, ᱚᱱᱟ ᱫᱚ ᱦᱩᱭᱩᱜ ᱠᱟᱱᱟ ᱟᱹᱫᱤᱢ ᱯᱷᱤᱞᱢ ᱯᱨᱟᱭᱵᱷᱮᱴ ᱞᱤᱢᱤᱴᱮᱰ ᱯᱟᱦᱴᱟ ᱠᱷᱚᱱ ᱥᱟᱯᱲᱟᱣ ᱟᱠᱟᱱᱟ᱾ ᱟᱨ ᱡᱟᱦᱟᱸ ᱠᱤ ᱛᱮᱦᱮᱧ ᱢᱚᱨᱱᱤᱝ ᱨᱮᱜᱮ ᱚᱱᱟ ᱨᱮᱭᱟᱜ ᱯᱨᱳᱢᱳ ᱦᱮᱡ ᱟᱠᱟᱱᱟ᱾ ᱟᱨ ᱱᱚᱣᱟ ᱨᱮᱫᱚ ᱥᱴᱟᱨ ᱠᱟᱥᱴ ᱞᱮᱠᱟᱛᱮ ᱡᱟᱦᱟᱸ ᱞᱮᱠᱟᱛᱮ ᱯᱮ ᱧᱮᱞ ᱠᱮᱫ ᱠᱤᱱᱟ, ᱨᱟᱡᱮᱱᱫᱨᱚ ᱟᱨ ᱯᱟᱹᱨᱥᱤ ᱢᱮᱱᱟᱜ ᱠᱤᱱᱟ᱾ ᱟᱨ ᱱᱚᱣᱟ ᱥᱮᱨᱮᱧ ᱫᱚ ᱰᱟᱭᱨᱮᱠᱥᱚᱱ ᱦᱚᱸ ᱨᱟᱡᱮᱱᱫᱨᱚ ᱥᱚᱨᱮᱱ ᱜᱮ ᱮᱢ ᱟᱠᱟᱫᱼᱟᱭ᱾ ᱟᱨ ᱱᱚᱣᱟ ᱥᱮᱨᱮᱧ ᱨᱮ ᱢᱚᱛᱞᱚᱵ ᱯᱨᱚᱰᱭᱩᱥᱟᱨ ᱢᱮᱱᱟᱜ ᱠᱤᱱᱟ ᱵᱩᱫᱷᱨᱟᱢ ᱵᱮᱥᱨᱟ ᱜᱚᱢᱠᱮ ᱛᱟᱹᱠᱤᱱ᱾ ᱟᱨ ᱱᱚᱣᱟ ᱥᱮᱨᱮᱧ ᱨᱮ ᱡᱟᱦᱟᱸ DOP ᱢᱮᱱᱟᱜ ᱠᱤᱱᱟ, ᱩᱱᱠᱤᱱ ᱫᱚ ᱦᱩᱭᱩᱜ ᱠᱟᱱᱟ ᱠᱤᱱ ᱥᱚᱧᱡᱩ ᱢᱟᱨᱰᱤ᱾ ᱟᱨ ᱮᱰᱤᱴᱟᱨ DI ᱫᱚ ᱠᱤᱱ ᱠᱚᱨᱟᱣ ᱟᱠᱟᱫᱼᱟ ᱯᱟᱞᱩ ᱦᱮᱢᱵᱨᱚᱢ᱾ ᱛᱚ ᱱᱚᱣᱟ ᱥᱮᱨᱮᱧ ᱫᱚ ᱱᱟᱦᱟᱜ ᱟᱹᱰᱤ ᱩᱥᱟᱹᱨᱟ ᱜᱮ ᱱᱟᱦᱟᱜ ᱨᱤᱞᱤᱡᱚᱜᱼᱟ, ᱯᱷᱩᱞ ᱵᱷᱤᱰᱤᱭᱳ᱾ ᱵᱟᱴ ᱯᱨᱳᱢᱳ ᱦᱚᱸ ᱤᱱᱴᱟᱨᱮᱥᱴᱤᱝ ᱜᱮᱭᱟ, ᱟᱯᱮ ᱥᱮᱱ ᱠᱟᱛᱮ ᱢᱤᱫ ᱫᱷᱟᱣ ᱧᱮᱞ ᱯᱮ᱾ ᱟᱨ ᱯᱷᱩᱞ ᱵᱷᱤᱰᱤᱭᱳ ᱢᱟ ᱟᱨᱦᱚᱸ ᱤᱱᱴᱟᱨᱮᱥᱴᱤᱝ ᱜᱮᱭᱟ᱾ ᱚᱱᱟ ᱵᱟᱠᱷᱨᱟ ᱛᱮ ᱟᱯᱮ ᱱᱤᱛᱚᱝ ᱠᱷᱚᱱ ᱜᱮ ᱚᱱᱟ ᱵᱷᱟᱹᱴᱤ ᱦᱟᱺᱰᱤ ᱡᱟᱦᱟᱸ ᱴᱷᱮᱱ ᱠᱷᱩᱞᱟᱹᱣ ᱟᱠᱟᱱᱟ, ᱢᱚᱛᱞᱚᱵ ᱟᱹᱫᱤᱢ ᱯᱷᱤᱞᱢᱥ ᱯᱨᱟᱭᱵᱷᱮᱴ ᱞᱤᱢᱤᱴᱮᱰ ᱨᱮ ᱥᱮᱱ ᱠᱟᱛᱮ ᱚᱱᱟ ᱪᱮᱱᱮᱞ ᱥᱟᱵᱥᱠᱨᱟᱭᱤᱵ ᱯᱮ᱾ ᱞᱤᱝᱠ ᱱᱟᱦᱟᱜ ᱰᱤᱥᱠᱨᱤᱯᱥᱚᱱ ᱨᱮ ᱢᱮᱱᱟᱜᱼᱟ, ᱟᱯᱮ ᱥᱮᱱ ᱠᱟᱛᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱠᱤᱪᱷᱩ ᱫᱤᱱ ᱵᱷᱤᱛᱤᱨ ᱨᱮ, ᱟᱨ ᱯᱨᱳᱢᱳ ᱮᱱᱡᱚᱭ ᱯᱮ, ᱟᱹᱰᱤ ᱱᱟᱯᱟᱭ ᱦᱩᱭ ᱟᱠᱟᱱᱟ᱾ ᱥᱳ ᱫᱳ ᱥᱮᱱᱚᱜ ᱯᱮ, ᱢᱚᱛᱞᱚᱵ ᱱᱤᱛᱚᱝ ᱫᱚ ᱵᱟᱝ, ᱟᱯᱮ ᱟᱨ ᱢᱤᱫᱴᱟᱝ ᱨᱮᱭᱟᱜ ᱰᱤᱴᱮᱞᱥ ᱤᱫᱤ ᱯᱮ, ᱡᱟᱦᱟᱸᱭ ᱠᱤ ᱯᱷᱩᱞ ᱵᱷᱤᱰᱤᱭᱳ ᱦᱮᱡ ᱟᱠᱟᱱᱟ ᱚᱱᱟ ᱪᱮᱱᱮᱞ ᱨᱮ᱾ ᱚᱱᱟ ᱪᱮᱱᱮᱞ ᱨᱮᱭᱟᱜ ᱧᱩᱛᱩᱢ ᱫᱚ ᱦᱩᱭᱩᱜ ᱠᱟᱱᱟ ᱠᱟᱪᱮ ᱦᱚᱨᱟᱥᱤ᱾ ᱥᱳ ᱟᱨ ᱢᱚᱛᱞᱚᱵ ᱥᱮᱨᱮᱧ ᱨᱮᱭᱟᱜ ᱴᱟᱭᱴᱮᱞ ᱫᱚ ᱢᱮᱱᱟᱜᱼᱟ ᱰᱟᱺᱜᱩᱣᱟᱹ ᱞᱮᱲᱟ᱾ ᱟᱨ ᱱᱚᱣᱟ ᱨᱮᱫᱚ ᱥᱴᱟᱨ ᱠᱟᱥᱴ ᱫᱚ ᱥᱟᱹᱜᱩᱱ ᱢᱮᱱᱟᱭᱟ ᱟᱨ ᱯᱟᱹᱨᱥᱤ ᱢᱮᱱᱟᱜ ᱠᱤᱱᱟ᱾ ᱰᱟᱺᱜᱩᱣᱟᱹ ᱞᱮᱲ ᱡᱚᱲ ᱫᱚ ᱵᱟᱝᱜᱮ ᱵᱤᱡᱚᱲᱟ, ᱵᱤᱡᱚᱲᱟ, ᱢᱮᱱᱟᱜ ᱨᱮᱦᱚᱸ ᱫᱩᱞᱟᱹᱲ ᱯᱤᱲᱟᱹ᱾ ᱵᱚᱪᱚᱲ ᱵᱚᱪᱚᱲ ᱨᱚᱲ ᱞᱟᱸᱫᱟ ᱛᱮ ᱪᱚᱦᱲᱟ, ᱪᱚᱦᱲᱟ, ᱥᱮᱛᱟᱜ ᱥᱤᱸᱜᱟᱹᱲ ᱱᱤᱪᱚᱞ ᱵᱮᱲᱟ᱾ ᱪᱚᱠᱚᱨ ᱪᱟᱞᱚ ᱠᱚᱢᱟ ᱵᱮᱜᱚᱨ ᱵᱮᱯᱮᱠᱟᱱ, ᱱᱚᱣᱟ ᱫᱚ ᱠᱚᱪᱚ ᱦᱚᱨᱟᱥᱤ ᱯᱨᱚᱰᱟᱠᱥᱚᱱ ᱯᱟᱦᱴᱟ ᱠᱷᱚᱱ ᱠᱚ ᱥᱟᱯᱲᱟᱣ ᱟᱠᱟᱫᱼᱟ᱾ ᱟᱨ ᱱᱚᱣᱟ ᱨᱮ ᱰᱤᱳᱯ ᱫᱚ ᱥᱚᱧᱡᱩ ᱢᱟᱨᱰᱤ ᱟᱨ ᱢᱩᱱᱱᱟ ᱛᱤᱠᱤᱱ ᱢᱮᱱᱟᱜ ᱠᱤᱱᱟ᱾ ᱟᱨ ᱮᱰᱤᱴᱤᱝ ᱨᱮᱫᱚ ᱢᱚᱛᱞᱚᱵ ᱥᱮᱢ ᱜᱮ, ᱯᱟᱞᱩ ᱦᱮᱢᱵᱨᱚᱢ ᱛᱤᱠᱤᱱ ᱜᱮ᱾ ᱟᱨ ᱡᱟᱦᱟᱸᱭ ᱠᱤ ᱰᱟᱭᱨᱮᱠᱴᱚᱨ ᱢᱮᱱᱟᱜ ᱠᱤᱱᱟ, ᱩᱱᱠᱤᱱ ᱦᱚᱸ ᱨᱟᱡᱮᱱᱫᱨᱚ ᱥᱚᱨᱮᱱ ᱛᱤᱠᱤᱱ ᱜᱮ᱾ ᱟᱨ ᱱᱚᱣᱟ ᱥᱮᱨᱮᱧ ᱦᱚᱸ ᱢᱚᱛᱞᱚᱵ ᱯᱷᱩᱞᱞᱤ ᱴᱨᱟᱰᱤᱥᱚᱱᱟᱞ ᱴᱟᱭᱤᱯ ᱥᱮᱨᱮᱧ ᱠᱟᱱᱟ ᱟᱨ ᱠᱚᱱᱥᱮᱯᱴ ᱟᱹᱰᱤ ᱵᱷᱟᱹᱜᱤ ᱢᱮᱱᱟᱜᱼᱟ᱾ ᱱᱚᱣᱟ ᱨᱮᱭᱟᱜ ᱯᱷᱩᱞ ᱥᱮᱨᱮᱧ ᱴᱟ ᱢᱚᱛᱞᱚᱵ ᱚᱱᱟ ᱦᱚᱸ ᱨᱤᱞᱤᱡᱽ ᱟᱠᱟᱱᱟ, ᱯᱨᱳᱢᱳ ᱫᱚ ᱟᱹᱰᱤ ᱫᱤᱱ ᱨᱮ ᱨᱤᱞᱤᱡᱽ ᱞᱮᱱᱟ᱾ ᱟᱨ ᱱᱚᱣᱟ ᱨᱮᱭᱟᱜ ᱯᱷᱩᱞ ᱥᱮᱨᱮᱧ ᱚᱠᱟ ᱨᱮᱯᱮ ᱧᱟᱢᱟ, ᱚᱱᱟ ᱦᱚᱸᱧ ᱞᱟᱹᱭ ᱟᱯᱮ ᱠᱟᱱᱟ ᱠᱤ ᱤᱧᱟᱹᱜ ᱢᱚᱛᱞᱚᱵ ᱱᱚᱣᱟ ᱵᱷᱤᱰᱤᱭᱳ ᱨᱮᱭᱟᱜ ᱰᱤᱥᱠᱨᱤᱯᱥᱚᱱ ᱨᱮᱜᱮ ᱢᱚᱛᱞᱚᱵ ᱞᱤᱝᱠ ᱢᱮᱱᱟᱜᱼᱟ ᱱᱟᱦᱟᱜ, ᱥᱮᱱᱚᱜ ᱯᱮ᱾ ᱟᱨ ᱢᱚᱝᱜᱚᱞ ᱦᱟᱸᱥᱫᱟ ᱜᱚᱢᱠᱮ ᱛᱟᱹᱠᱤᱱᱟᱜ ᱥᱮᱨᱮᱧ ᱢᱟ ᱵᱟᱲᱟᱭ ᱜᱮᱭᱟ ᱯᱮ, ᱢᱚᱛᱞᱚᱵ ᱵᱷᱚᱸᱡᱽ ᱠᱚᱭᱮᱞ ᱢᱚᱝᱜᱚᱞ ᱦᱟᱸᱥᱫᱟ, ᱩᱱᱠᱤᱱᱟᱜ ᱥᱮᱨᱮᱧ ᱢᱟ ᱦᱤᱴ ᱜᱮ ᱥᱮᱱᱚᱜᱼᱟ ᱡᱟᱹᱥᱛᱤ, ᱡᱟᱦᱟᱸ ᱜᱮ ᱢᱚᱛᱞᱚᱵ ᱴᱨᱟᱰᱤᱥᱚᱱᱟᱞ ᱥᱮᱨᱮᱧ ᱢᱮᱱᱟᱜᱼᱟ᱾ ᱟᱨ ᱥᱮᱱ ᱠᱟᱛᱮ ᱢᱤᱫ ᱫᱷᱟᱣ ᱪᱮᱠ ᱟᱣᱩᱴ ᱯᱮ ᱵᱟᱱᱟᱨ, ᱢᱚᱛᱞᱚᱵ ᱱᱚᱣᱟ ᱯᱨᱳᱢᱳ ᱦᱚᱸ ᱧᱮᱞ ᱯᱮ ᱟᱨ ᱱᱚᱣᱟ ᱨᱮᱭᱟᱜ ᱯᱷᱩᱞ ᱵᱷᱤᱰᱤᱭᱳ ᱦᱚᱸ ᱧᱮᱞ ᱯᱮ᱾ ᱵᱟᱱᱟᱨ ᱜᱮ ᱢᱚᱛᱞᱚᱵ ᱵᱮᱥ ᱵᱷᱤᱰᱤᱭᱳ ᱵᱟᱨᱭᱟ ᱛᱮᱦᱮᱧ ᱨᱤᱞᱤᱡᱽ ᱟᱠᱟᱱᱟ ᱟᱨ ᱵᱟᱱᱟᱨ ᱯᱟᱹᱨᱥᱤ ᱢᱮᱱᱟᱜ ᱠᱤᱱᱟ᱾ ᱛᱚ ᱧᱮᱞ ᱯᱮ ᱱᱟᱦᱟᱜ, ᱵᱮᱥ ᱜᱮ ᱱᱤᱛᱚᱝ ᱫᱷᱟᱹᱵᱤᱡ ᱚᱞᱢᱳᱥᱴ ᱢᱚᱛᱞᱚᱵ 1 ᱞᱟᱠᱷ ᱵᱷᱤᱭᱩ ᱢᱟ ᱯᱟᱨᱚᱢ ᱟᱠᱟᱱᱟ᱾ ᱟᱨ ᱱᱚᱝᱠᱟ ᱜᱮ ᱫᱩᱞᱟᱹᱲ ᱡᱚᱛᱚ ᱵᱷᱤᱰᱤᱭᱳ ᱮᱢᱟᱦᱟᱜ ᱯᱮ᱾ ᱟᱨ ᱤᱧ ᱡᱟᱹᱥᱛᱤ ᱵᱷᱤᱰᱤᱭᱳ ᱵᱟᱹᱧ ᱯᱨᱳᱢᱳᱴᱟ, ᱵᱟᱴ ᱤᱧ ᱡᱟᱦᱟᱸ ᱠᱤᱪᱷᱩ ᱵᱮᱥ ᱵᱷᱤᱰᱤᱭᱳ ᱦᱤᱡᱩᱜ ᱠᱟᱱᱟ ᱛᱚ ᱯᱨᱳᱢᱳᱴ ᱤᱧ᱾ ᱟᱯᱮ ᱦᱚᱸ ᱡᱩᱫᱤ ᱚᱱᱠᱟ ᱵᱮᱥ ᱵᱷᱤᱰᱤᱭᱳ ᱯᱮ ᱵᱮᱱᱟᱣᱮᱫᱼᱟ ᱛᱚ ᱱᱤᱦᱟᱹᱛ ᱴᱮᱜᱽ ᱠᱟᱹᱧ ᱯᱮ ᱠᱤ ᱟᱯᱮᱭᱟᱜ ᱵᱷᱤᱰᱤᱭᱳᱧ ᱯᱨᱳᱢᱳᱴᱟ᱾ ᱥᱳ ᱟᱨ ᱪᱮᱫ ᱤᱧ ᱞᱟᱹᱭᱟ, ᱚᱱᱟᱜᱮ ᱵᱟᱱᱟᱨ ᱪᱮᱱᱮᱞ ᱨᱮᱭᱟᱜ ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱥᱟᱵᱥᱠᱨᱟᱭᱤᱵ ᱯᱮ᱾ ᱟᱨ ᱱᱚᱣᱟ ᱵᱷᱤᱰᱤᱭᱳ ᱧᱮᱞ ᱵᱟᱠᱷᱨᱟ ᱦᱚᱸ ᱟᱹᱰᱤ ᱟᱹᱰᱤ ᱥᱟᱨᱦᱟᱣ᱾ ᱢᱟ ᱛᱚᱵᱮ ᱠᱷᱟᱱ ᱡᱚᱦᱟᱨ᱾